ᱵᱷᱤᱰᱤᱭᱳ ᱯᱮ ᱧᱮᱞᱮᱫ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ ᱡᱤᱥᱩ ᱢᱟᱥᱤᱭᱟᱜ ᱫᱩᱞᱟᱹᱲ ᱧᱩᱛᱩᱢ ᱛᱮ ᱡᱚᱦᱟᱨ᱾ ᱛᱮᱦᱮᱧᱟᱜ ᱵᱤᱥᱚᱭ ᱠᱟᱱᱟ, ᱫᱷᱟᱹᱨᱛᱤ ᱨᱮ ᱢᱮᱱᱟᱜ ᱵᱚᱣᱟ, ᱢᱮᱱᱠᱷᱟᱱ ᱫᱷᱟᱹᱨᱛᱤ ᱨᱤᱱ ᱫᱚᱵᱚ ᱵᱟᱝ ᱠᱟᱱᱟ᱾ ᱫᱷᱟᱹᱨᱛᱤ ᱨᱮ ᱢᱮᱱᱟᱜ ᱵᱚᱣᱟ, ᱢᱮᱱᱠᱷᱟᱱ ᱫᱷᱟᱹᱨᱛᱤ ᱨᱤᱱ ᱫᱚᱵᱚ ᱵᱟᱝ ᱠᱟᱱᱟ᱾ ᱟᱵᱚ ᱥᱟᱱᱟᱢ ᱠᱚ ᱱᱚᱣᱟ ᱫᱷᱟᱹᱨᱛᱤ ᱨᱮ ᱢᱮᱱᱟᱜ ᱵᱚᱣᱟ, ᱱᱚᱣᱟ ᱠᱟᱛᱷᱟ ᱥᱟᱹᱨᱤ ᱠᱟᱱᱟ᱾ ᱡᱚᱦᱚᱱ 15 ᱨᱮᱭᱟᱜ 15 ᱠᱷᱚᱱᱟᱜ 19 ᱮ ᱥᱚᱫᱚᱨᱟ, ᱟᱵᱚ ᱡᱩᱫᱤ ᱡᱤᱥᱩ ᱨᱤᱱ ᱠᱟᱱᱟ ᱵᱚᱱ, ᱛᱟᱦᱚᱞᱮ ᱫᱷᱟᱹᱨᱛᱤ ᱨᱤᱱ ᱫᱚᱵᱚ ᱵᱟᱝ ᱠᱟᱱᱟ᱾ ᱡᱚᱦᱚᱱ 17 ᱨᱮᱭᱟᱜ 14 ᱠᱷᱚᱱᱟᱜ 15 ᱮ ᱥᱚᱫᱚᱨᱟ, ᱡᱚᱫᱤᱭᱳ ᱟᱵᱚ ᱱᱚᱣᱟ ᱫᱷᱟᱹᱨᱛᱤ ᱨᱤᱱ ᱵᱟᱝ ᱠᱟᱱᱟ ᱵᱚ, ᱡᱤᱥᱩ ᱟᱵᱚ ᱠᱚᱣᱟᱜ ᱥᱩᱨᱚᱠᱠᱷᱟ ᱞᱟᱹᱜᱤᱫ ᱛᱮ ᱠᱚᱭᱡᱚᱝ ᱠᱟᱱᱟ, ᱵᱮᱜᱚᱨ ᱱᱚᱣᱟ ᱫᱷᱟᱹᱨᱛᱤ ᱠᱷᱚᱱᱟᱜ ᱥᱟᱦᱟ ᱠᱟᱛᱮ᱾ ᱪᱮᱫᱟᱜ ᱥᱮ ᱟᱵᱚ ᱫᱚ ᱫᱷᱟᱹᱨᱛᱤ ᱨᱤᱱ ᱢᱟᱨᱥᱟᱞ ᱠᱟᱱᱟ ᱵᱚᱱ᱾ ᱱᱚᱣᱟ ᱱᱟᱥᱚᱜ ᱠᱟᱱ ᱫᱷᱟᱹᱨᱛᱤ ᱨᱮ ᱡᱮᱢᱚᱱ ᱟᱵᱚᱨᱮ ᱡᱤᱥᱩ ᱢᱟᱹᱥᱤ ᱠᱚ ᱧᱮᱞ ᱫᱟᱲᱮᱭᱟᱭ ᱟᱨ ᱤᱥᱥᱚᱨ ᱠᱚ ᱥᱟᱨᱦᱟᱭ᱾ ᱟᱨ ᱟᱵᱚ ᱠᱚ ᱡᱤᱥᱩ ᱢᱟᱹᱥᱤᱭᱟᱜ ᱢᱚᱦᱟᱱ ᱟᱫᱮᱥ ᱯᱩᱨᱟᱹᱣ ᱞᱟᱹᱜᱤᱫ ᱵᱟᱪᱷᱟᱣ ᱟᱠᱟᱱᱟ ᱵᱚᱱ, ᱡᱮᱢᱚᱱ ᱥᱟᱱᱟᱢ ᱡᱟᱹᱛ ᱠᱚ ᱴᱷᱮᱱ ᱵᱷᱟᱜᱮ ᱥᱚᱢᱵᱟᱫ ᱥᱮᱴᱮᱨᱚᱜ ᱟᱨ ᱥᱟᱹᱨᱤ ᱤᱥᱥᱚᱨ ᱠᱚ ᱵᱟᱲᱟᱭ ᱟᱨ ᱡᱤᱥᱩ ᱢᱟᱹᱥᱤ ᱨᱤᱱ ᱥᱟᱹᱨᱤ ᱪᱮᱞᱟ ᱠᱚ ᱦᱩᱭᱩᱜ᱾ ᱟᱵᱚ ᱱᱚᱣᱟ ᱫᱷᱟᱹᱨᱛᱤ ᱫᱩᱞᱟᱹᱲ ᱫᱚᱵᱚ ᱵᱟᱝ ᱠᱟᱱᱟ, ᱵᱟᱝ ᱫᱚ ᱫᱷᱟᱹᱨᱛᱤ ᱡᱟᱦᱟᱸ ᱞᱮᱠᱟ ᱵᱚᱫᱚᱞᱚᱜ ᱠᱟᱱ ᱚᱱᱠᱟᱱ ᱠᱚ ᱠᱟᱱᱟ ᱵᱚᱱ, ᱢᱮᱱᱠᱷᱟᱱ ᱡᱮᱢᱚᱱ ᱟᱵᱚᱣᱟᱜ ᱢᱚᱱᱮ ᱟᱨ ᱦᱚᱨ ᱥᱟᱱᱟᱢ ᱡᱤᱥᱩ ᱢᱟᱹᱥᱤᱭᱟᱜ ᱞᱮᱠᱟ ᱦᱩᱭᱩᱜ ᱡᱟᱹᱨᱩᱲ ᱠᱟᱱᱟ᱾ ᱥᱟᱹᱨᱤᱜᱮ ᱱᱚᱣᱟ ᱫᱷᱟᱹᱨᱛᱤ ᱨᱮᱭᱟᱜ ᱥᱟᱱᱟᱢ ᱵᱷᱟᱜᱮᱭᱟᱜ ᱠᱚ ᱨᱮᱭᱟᱜ ᱞᱟᱵᱷ ᱨᱟᱠᱟᱵ ᱟᱵᱚ ᱠᱚ ᱥᱟᱱᱟᱢ ᱠᱚ ᱡᱟᱹᱨᱩᱲ ᱠᱟᱱ ᱜᱮᱭᱟ, ᱢᱮᱱᱠᱷᱟᱱ ᱱᱚᱣᱟ ᱫᱷᱟᱹᱨᱛᱤ ᱨᱮ ᱵᱟᱹᱲᱤᱡ ᱠᱷᱚᱱ ᱥᱟᱦᱟᱨᱮ ᱛᱟᱦᱮᱸ ᱠᱟᱛᱮ ᱡᱤᱥᱩ ᱢᱟᱹᱥᱤᱭᱟᱜ ᱵᱷᱟᱜᱮ ᱥᱚᱢᱵᱟᱫ ᱯᱟᱥᱱᱟᱣ ᱱᱚᱣᱟ ᱫᱷᱟᱹᱨᱛᱤ ᱨᱮ ᱯᱟᱹᱦᱤᱞ ᱠᱟᱹᱢᱤ ᱦᱩᱭᱩᱜ ᱡᱟᱹᱨᱩᱲ ᱠᱟᱱᱟ, ᱱᱚᱣᱟ ᱫᱷᱟᱹᱨᱛᱤ ᱨᱮ ᱡᱤᱣᱤᱫ ᱛᱟᱦᱮᱱ ᱛᱩᱞᱩᱡ᱾ ᱮᱯᱷᱤᱥᱤᱭᱚ 5 ᱨᱮᱭᱟᱜ 16:9 ᱥᱚᱫᱚᱨᱟ, ᱚᱠᱛᱮ ᱨᱮᱭᱟᱜ ᱥᱚᱛ ᱵᱮᱵᱚᱦᱟᱨ ᱯᱮ, ᱪᱮᱫᱟᱜ ᱥᱮ ᱫᱤᱱ ᱠᱚᱫᱚ ᱵᱟᱹᱲᱤᱡ ᱜᱮᱛᱮ᱾ ᱥᱟᱱᱟᱢ ᱠᱚ ᱯᱨᱚᱵᱷᱩ ᱵᱚᱦᱚᱨ ᱟᱨ ᱟᱥᱤᱨᱵᱟᱫᱽ᱾